ᱵᱟᱝᱜᱟᱞ ᱯᱚᱱᱚᱛ ᱨᱮᱭᱟᱜ ᱢᱩᱨᱥᱤᱫᱟᱵᱟᱫᱽ ᱨᱮᱱᱟᱜ ᱵᱚᱦᱨᱚᱢᱯᱩᱨ ᱨᱮ ᱢᱤᱫᱴᱟᱝ ᱟᱹᱫᱤᱵᱟᱹᱥᱤ ᱥᱟᱱᱛᱟᱲ ᱛᱤᱨᱞᱟᱹ ᱥᱟᱶ ᱜᱮᱝ ᱨᱮᱯ᱾ ᱡᱚᱦᱟᱨ, ᱟᱯᱮ ᱯᱮ ᱧᱮᱞ ᱮᱫᱟ ᱴᱨᱟᱭᱤᱵᱽ ᱴᱤᱵᱷᱤ, ᱟᱯᱮ ᱥᱟᱶ ᱢᱤᱱᱟᱹᱧᱟ ᱤᱧ ᱠᱩᱱᱟᱹᱢᱤ᱾ ᱡᱟᱦᱟᱸ ᱢᱟᱨᱟᱝ ᱠᱷᱚᱵᱚᱨ ᱥᱮᱱ ᱱᱚᱡᱚᱨ ᱵᱚᱱ ᱫᱚᱦᱚᱭᱟ, ᱢᱤᱫ ᱟᱹᱫᱤᱵᱟᱹᱥᱤ ᱛᱤᱨᱞᱟᱹ ᱢᱤᱫᱴᱟᱝ ᱢᱟᱨᱮ ᱚᱲᱟᱜ ᱨᱮ ᱟᱴᱚᱠ ᱫᱚᱦᱚ ᱠᱟᱛᱮ ᱞᱟᱜᱟᱛᱟᱨ ᱩᱱᱤ ᱥᱟᱶᱛᱮ ᱱᱟᱦᱟᱪᱟᱨ, ᱢᱮᱱᱫᱚ ᱩᱱᱤ ᱥᱟᱶ ᱦᱩᱭ ᱟᱠᱟᱱᱟ ᱜᱮᱝ ᱨᱮᱯ᱾ ᱯᱮ ᱫᱤᱱ ᱫᱷᱩᱨᱤᱭᱟᱹ ᱩᱱᱤ ᱟᱴᱚᱠ ᱫᱚᱦᱚ ᱠᱟᱛᱮ ᱱᱚᱣᱟ ᱱᱟᱦᱟᱪᱟᱨ ᱪᱟᱹᱞᱩ ᱦᱩᱭ ᱟᱠᱟᱱᱟ᱾ ᱱᱚᱣᱟ ᱜᱷᱚᱴᱚᱱ ᱨᱮ ᱜᱨᱮᱯᱛᱟᱨ ᱟᱠᱟᱫ ᱠᱚᱣᱟ ᱠᱚ ᱢᱤᱫᱴᱟᱝ ᱱᱤᱨᱫᱚᱞ ᱯᱚᱧᱪᱟᱭᱮᱛ ᱥᱚᱫᱚᱥᱥᱚ ᱥᱟᱶᱛᱮ ᱩᱱᱤ ᱨᱮᱱ ᱫᱚᱞ ᱵᱚᱞ ᱠᱚ᱾ ᱱᱚᱣᱟ ᱜᱷᱚᱴᱚᱱ ᱜᱷᱚᱴᱟᱣ ᱟᱠᱟᱱᱟ ᱢᱩᱨᱥᱤᱫᱟᱵᱟᱫᱽ ᱨᱮᱱᱟᱜ ᱵᱚᱦᱚᱨᱚᱢᱯᱩᱨ ᱨᱮ᱾ ᱟᱨᱳᱯᱤ ᱠᱚ ᱦᱮᱯᱷᱟᱡᱚᱛ ᱨᱮ ᱦᱟᱛᱟᱣ ᱞᱟᱹᱜᱤᱫ ᱥᱩᱠᱨᱚᱵᱟᱨ ᱟᱫᱟᱞᱚᱛ ᱨᱮᱠᱚ ᱯᱮᱥ ᱞᱮᱫ ᱠᱚᱣᱟ ᱯᱩᱞᱤᱥ᱾ ᱯᱩᱞᱤᱥ ᱯᱟᱦᱴᱟ ᱠᱷᱚᱱ ᱵᱟᱰᱟᱭᱚᱜ ᱠᱟᱱᱟ, ᱵᱚᱦᱚᱨᱚᱢᱯᱩᱨ ᱛᱷᱟᱱᱟ ᱨᱮᱭᱟᱜ ᱵᱚᱦᱚᱨᱩᱞ ᱟᱹᱛᱩ ᱨᱮᱱ ᱢᱤᱫᱴᱟᱝ ᱟᱹᱫᱤᱵᱟᱹᱥᱤ ᱛᱤᱨᱞᱟᱹ ᱠᱷᱟᱜᱽᱲᱟᱜᱷᱟᱴ ᱮᱞᱟᱠᱟ ᱠᱷᱚᱱ ᱡᱳᱨ ᱠᱟᱛᱮ ᱠᱚ ᱛᱩᱞ ᱤᱫᱤ ᱟᱠᱟᱫᱮᱭᱟ ᱢᱮᱱᱛᱮ ᱚᱵᱷᱤᱡᱳᱜᱽ᱾ ᱟᱨ ᱱᱚᱣᱟ ᱜᱷᱚᱴᱚᱱ ᱨᱮ ᱵᱟᱨ ᱦᱚᱲ ᱡᱚᱯᱲᱟᱣ ᱠᱤᱱ ᱛᱟᱦᱮᱸ ᱠᱟᱱᱟ, ᱢᱮᱱᱫᱚ ᱵᱟᱨ ᱦᱚᱲ ᱩᱱᱤ ᱛᱤᱨᱞᱟᱹ ᱡᱳᱨ ᱡᱚᱵᱚᱨᱡᱚᱥᱛᱤ ᱠᱟᱛᱮ ᱠᱤᱱ ᱛᱩᱞ ᱤᱫᱤ ᱟᱠᱟᱫᱮᱭᱟ᱾ ᱚᱵᱷᱤᱡᱳᱜᱽ, ᱱᱤᱥᱪᱤᱱᱛᱚᱯᱩᱨ ᱟᱹᱛᱩ ᱨᱮᱱᱟᱜ ᱢᱤᱫᱴᱟᱝ ᱯᱷᱟᱸᱠᱟ ᱚᱲᱟᱜ ᱨᱮ ᱩᱱᱤ ᱯᱮ ᱫᱤᱱ ᱫᱷᱩᱨᱤᱭᱟᱹ ᱟᱴᱚᱠ ᱠᱟᱛᱮ ᱠᱚ ᱫᱚᱦᱚ ᱞᱮᱫᱮᱭᱟ ᱟᱨ ᱚᱱᱟ ᱥᱟᱶᱛᱮ ᱩᱱᱤ ᱥᱟᱶ ᱦᱩᱭ ᱟᱠᱟᱱᱟ ᱱᱟᱦᱟᱪᱟᱨ, ᱢᱮᱱᱫᱚ ᱜᱚᱱᱚᱫᱷᱚᱨᱥᱚᱱ᱾ ᱥᱟᱶᱛᱮ ᱩᱱᱤ ᱫᱟᱞ ᱛᱚᱞ ᱦᱚᱸᱠᱚ ᱫᱟᱞ ᱛᱚᱞ ᱟᱠᱟᱫᱮᱭᱟ᱾ ᱵᱩᱫᱷᱵᱟᱨ ᱧᱩᱦᱩᱢ ᱚᱠᱛᱮ ᱡᱟᱦᱟᱸ ᱞᱮᱠᱟᱛᱮ ᱩᱱᱤ ᱫᱚ ᱚᱱᱟ ᱚᱲᱟᱜ ᱠᱷᱚᱱᱮ ᱧᱤᱨ ᱞᱮᱱ ᱛᱟᱦᱮᱱᱟ᱾ ᱚᱱᱟ ᱛᱟᱭᱚᱢ ᱵᱚᱦᱚᱨᱚᱢᱯᱩᱨ ᱛᱷᱟᱱᱟ ᱨᱮ ᱚᱵᱷᱤᱡᱳᱜᱽ ᱮ ᱫᱟᱭᱮᱨ ᱟᱠᱟᱫᱟ᱾ ᱚᱵᱷᱤᱡᱳᱜᱽ ᱨᱮᱭᱟᱜ ᱵᱷᱤᱛᱛᱤ ᱛᱮ ᱛᱚᱫᱚᱱᱛᱚ ᱠᱚ ᱮᱛᱚᱦᱚᱵ ᱟᱠᱟᱫᱟ ᱯᱩᱞᱤᱥ᱾ ᱵᱟᱝᱜᱟᱞ ᱯᱚᱱᱚᱛ ᱨᱮᱭᱟᱜ ᱢᱩᱨᱥᱤᱫᱟᱵᱟᱫᱽ ᱨᱮᱱᱟᱜ ᱵᱚᱦᱨᱚᱢᱯᱩᱨ ᱨᱮ ᱢᱤᱫᱴᱟᱝ ᱟᱹᱫᱤᱵᱟᱹᱥᱤ ᱥᱟᱱᱛᱟᱲ ᱛᱤᱨᱞᱟᱹ ᱥᱟᱶ ᱜᱮᱝ ᱨᱮᱯ᱾ ᱯᱮ ᱢᱟᱦᱟ ᱦᱟᱹᱵᱤᱡ ᱟᱴᱚᱠ ᱠᱟᱛᱮ ᱩᱱᱤ ᱟᱹᱫᱤᱵᱟᱹᱥᱤ ᱥᱟᱱᱛᱟᱲ ᱛᱤᱨᱞᱟᱹ ᱥᱟᱶ ᱜᱮᱝ ᱨᱮᱯ ᱨᱮᱱᱟᱜ ᱚᱵᱷᱤᱡᱳᱜᱽ᱾ ᱯᱷᱟᱸᱠᱟ ᱚᱲᱟᱜ ᱨᱮ ᱩᱱᱤ ᱥᱟᱱᱛᱟᱲ ᱛᱤᱨᱞᱟᱹ ᱥᱟᱶ ᱟᱹᱰᱤ ᱡᱟᱹᱥᱛᱤ ᱱᱟᱦᱟᱪᱟᱨ ᱛᱟᱭᱚᱢ ᱦᱩᱭ ᱟᱠᱟᱱᱟ ᱜᱮᱝ ᱨᱮᱯ᱾ ᱛᱩᱲᱩᱠ ᱜᱟᱛᱟᱠ ᱨᱮᱱ ᱦᱚᱲ ᱥᱮᱞᱮᱫ ᱢᱮᱱᱟᱜ ᱟᱠᱟᱫ ᱠᱚᱣᱟ ᱢᱮᱱᱛᱮ ᱚᱵᱷᱤᱡᱳᱜᱽ᱾ ᱵᱟᱝᱜᱟᱞ ᱯᱚᱱᱚᱛ ᱨᱮᱭᱟᱜ ᱢᱩᱨᱥᱤᱫᱟᱵᱟᱫᱽ ᱦᱚᱱᱚᱛ ᱨᱮᱭᱟᱜ ᱵᱚᱦᱨᱚᱢᱯᱩᱨ ᱛᱷᱟᱱᱟ ᱴᱚᱴᱷᱟ ᱨᱮᱭᱟᱜ ᱢᱤᱫᱴᱟᱝ ᱟᱛᱳ ᱨᱮ ᱢᱤᱫᱴᱟᱝ ᱟᱹᱫᱤᱵᱟᱹᱥᱤ ᱥᱟᱱᱛᱟᱲ ᱛᱤᱨᱞᱟᱹ ᱥᱟᱶ ᱯᱮ ᱢᱟᱦᱟ ᱦᱟᱹᱵᱤᱡ ᱜᱮᱝ ᱨᱮᱯ ᱦᱩᱭ ᱟᱠᱟᱱᱟ ᱢᱮᱱᱛᱮ ᱚᱵᱷᱤᱡᱳᱜᱽ᱾ ᱱᱚᱣᱟ ᱜᱷᱚᱴᱚᱱ ᱨᱮ ᱩᱱᱤ ᱟᱹᱫᱤᱵᱟᱹᱥᱤ ᱥᱟᱱᱛᱟᱲ ᱛᱤᱨᱞᱟᱹ ᱵᱚᱦᱨᱚᱢᱯᱩᱨ ᱛᱷᱟᱱᱟ ᱨᱮ ᱞᱤᱠᱷᱤᱛ ᱵᱷᱟᱵᱽᱛᱮ ᱟᱵᱮᱫᱚᱱ ᱮ ᱮᱢ ᱟᱠᱟᱫᱟᱭ᱾ ᱩᱱᱤ ᱥᱟᱱᱛᱟᱲ ᱛᱤᱨᱞᱟᱹᱣᱟᱜ ᱱᱚᱣᱟ ᱚᱵᱷᱤᱡᱳᱜᱽ ᱢᱮᱱᱟᱜ ᱛᱟᱭᱟ ᱡᱮ ᱠᱷᱟᱜᱽᱨᱟ ᱜᱷᱟᱴ ᱠᱷᱚᱱ ᱩᱱᱤ ᱡᱳᱨ ᱡᱚᱵᱚᱨ ᱟᱛᱮ ᱠᱩᱴᱩᱢ ᱤᱫᱤ ᱠᱟᱛᱮ ᱱᱤᱥᱪᱤᱛᱯᱩᱨ ᱢᱤᱫᱴᱟᱝ ᱯᱷᱟᱸᱠᱟ ᱚᱲᱟᱜ ᱨᱮ ᱤᱧ ᱠᱚ ᱫᱚᱦᱚ ᱞᱤᱫᱤᱧᱟ᱾ ᱟᱨ ᱱᱚᱣᱟ ᱡᱟᱦᱟᱸ ᱚᱲᱟᱜ ᱛᱟᱦᱮᱸ ᱠᱟᱱᱟ, ᱱᱚᱣᱟ ᱚᱲᱟᱜ ᱫᱚ ᱤᱱᱟᱢᱩᱞ ᱩᱞ ᱥᱮᱠᱷ ᱟᱜ ᱠᱟᱱᱟ ᱢᱮᱱᱛᱮ ᱚᱵᱷᱤᱡᱳᱜᱽ ᱨᱟᱠᱟᱵ ᱟᱠᱟᱫᱟᱭ᱾ ᱥᱟᱶ ᱥᱟᱶᱛᱮ ᱱᱚᱣᱟ ᱯᱷᱟᱸᱠᱟ ᱚᱲᱟᱜ ᱨᱮ ᱨᱟᱡᱤᱵ ᱩᱞ ᱥᱮᱠᱷ ᱧᱩᱛᱩᱢᱟᱱ ᱦᱚᱲ ᱟᱹᱰᱤ ᱫᱷᱟᱣ ᱤᱧ ᱥᱟᱶ ᱱᱟᱦᱟᱪᱟᱨ ᱠᱟᱫᱟᱭ, ᱥᱟᱶ ᱥᱟᱶᱛᱮ ᱤᱧ ᱥᱟᱶ ᱵᱟᱹᱲᱤᱡ ᱠᱟᱹᱢᱤ ᱟᱠᱟᱫᱟᱭ᱾ ᱱᱚᱣᱟ ᱥᱟᱶ ᱥᱟᱶᱛᱮ ᱩᱱᱤ ᱛᱤᱨᱞᱟᱹᱣᱟᱜ ᱱᱚᱣᱟ ᱦᱚᱸ ᱚᱵᱷᱤᱡᱳᱜᱽ ᱠᱟᱱ ᱛᱟᱭᱟ ᱡᱮ ᱤᱱᱟᱹ ᱛᱟᱭᱚᱢ ᱤᱧ 17/12/2025 ᱦᱤᱞᱳᱜ ᱟᱹᱭᱩᱵ ᱵᱮᱨ ᱡᱟᱦᱟᱸ ᱞᱮᱠᱟᱛᱮ ᱚᱸᱰᱮ ᱠᱷᱚᱱ ᱤᱧᱟᱹᱜ ᱡᱤᱣᱤ ᱵᱟᱧᱪᱟᱣ ᱠᱟᱛᱮ ᱤᱧ ᱩᱰᱩᱠ ᱮᱱᱟᱹᱧ᱾ ᱩᱰᱩᱠ ᱛᱟᱭᱚᱢ ᱯᱩᱞᱤᱥ ᱤᱧ ᱯᱷᱳᱱ ᱟᱫ ᱠᱚᱣᱟ᱾ ᱯᱩᱞᱤᱥ ᱴᱷᱮᱱ ᱱᱚᱣᱟ ᱢᱟᱢᱞᱟ ᱫᱟᱨᱡᱽ ᱮᱱ ᱛᱟᱭᱚᱢ ᱯᱩᱞᱤᱥ ᱯᱟᱦᱴᱟ ᱠᱷᱚᱱᱟᱜ ᱵᱟᱨᱭᱟ ᱟᱨᱳᱯᱤ ᱨᱟᱡᱤᱵ ᱩᱞ ᱥᱮᱠᱷ ᱟᱨ ᱤᱢᱟᱢ ᱩᱞ ᱥᱮᱠᱷ ᱵᱤᱨᱩᱫᱷ ᱛᱮ ᱢᱟᱢᱞᱟ ᱠᱚ ᱫᱟᱨᱡᱽ ᱟᱠᱟᱫᱟ᱾ ᱱᱩᱠᱤᱱ ᱵᱟᱱᱟ ᱦᱚᱲ ᱫᱚ ᱵᱚᱦᱚᱨᱚᱢᱯᱩᱨ ᱯᱩᱞᱤᱥ ᱥᱴᱮᱥᱚᱱ ᱨᱮᱭᱟᱜ ᱱᱤᱥᱪᱤᱛᱯᱩᱨ ᱟᱛᱳ ᱨᱮᱱ ᱠᱟᱱᱟ ᱠᱤᱱ᱾ ᱱᱩᱭ ᱡᱟᱦᱟᱸᱭ ᱨᱟᱡᱤᱵ ᱩᱞ ᱥᱮᱠᱷ ᱢᱮᱱᱟᱭᱟ, ᱱᱩᱭ ᱱᱚᱣᱟ ᱢᱟᱲᱟᱝ ᱨᱮᱦᱚᱸ ᱢᱤᱫᱴᱟᱝ ᱢᱟᱨᱰᱟᱨ ᱠᱮᱥ ᱨᱮ ᱥᱮᱞᱮᱫ ᱮ ᱛᱟᱦᱮᱸ ᱠᱟᱱᱟ ᱢᱮᱱᱛᱮ ᱦᱚᱸ ᱵᱟᱲᱟᱭ ᱠᱟᱱᱟ ᱟᱨ ᱩᱱᱤ ᱱᱤᱛ ᱵᱮᱞ ᱨᱮ ᱵᱟᱦᱨᱮ ᱨᱮ ᱢᱮᱱᱟᱭᱟ᱾ ᱥᱟᱶ ᱥᱟᱶᱛᱮ ᱱᱩᱭ ᱡᱟᱦᱟᱸᱭ ᱤᱱᱟᱢᱩᱞ ᱥᱮᱠᱷ ᱢᱮᱱᱟᱭᱟ, ᱱᱩᱭ ᱢᱤᱫᱴᱟᱝ ᱴᱤᱮᱢᱥᱤ ᱨᱮᱱ ᱯᱚᱧᱪᱟᱭᱮᱛ ᱥᱚᱫᱚᱥᱥᱚ ᱦᱚᱸ ᱠᱟᱱᱟ ᱢᱮᱱᱛᱮ ᱵᱟᱲᱟᱭ ᱧᱟᱢ ᱟᱠᱟᱱᱟ᱾ ᱩᱱᱤ ᱱᱤᱨᱫᱚᱞᱤᱭᱚ ᱞᱮᱠᱟᱛᱮ ᱵᱟᱪᱷᱱᱟᱣ ᱨᱮ ᱛᱤᱸᱜᱩ ᱞᱮᱱᱟᱭ, ᱡᱟᱦᱟᱸ ᱨᱮ ᱩᱱᱤ ᱡᱤᱛᱠᱟᱹᱨ ᱟᱠᱟᱱᱟᱭ᱾ ᱡᱤᱛᱠᱟᱹᱨ ᱛᱟᱭᱚᱢ ᱩᱱᱤ ᱴᱤᱮᱢᱥᱤ ᱨᱮ ᱥᱮᱞᱮᱫ ᱟᱠᱟᱱᱟᱭ᱾ ᱥᱟᱶ ᱥᱟᱶᱛᱮ ᱱᱚᱣᱟ ᱦᱚᱸ ᱵᱟᱲᱟᱭ ᱠᱟᱱᱟ ᱡᱮ ᱱᱩᱭ ᱪᱮᱛᱟᱱ ᱨᱮᱫᱚ ᱱᱤᱛ ᱟᱹᱰᱤ ᱜᱟᱱ ᱠᱮᱥ ᱦᱚᱸ ᱢᱮᱱᱟᱜ ᱟᱠᱟᱫ᱾ ᱱᱩᱭ ᱡᱟᱦᱟᱸᱭ ᱟᱹᱫᱤᱵᱟᱹᱥᱤ ᱥᱟᱱᱛᱟᱲ ᱛᱤᱨᱞᱟᱹ ᱥᱟᱞᱟᱜ ᱱᱚᱣᱟ ᱡᱟᱦᱟᱸ ᱱᱟᱦᱟᱪᱟᱨ ᱨᱮᱭᱟᱜ ᱡᱟᱦᱟᱸ ᱚᱵᱷᱤᱡᱳᱜᱽ ᱨᱟᱠᱟᱵ ᱟᱠᱟᱱᱟ, ᱱᱚᱣᱟ ᱱᱟᱦᱟᱪᱟᱨ ᱵᱟᱵᱚᱛ ᱛᱮ ᱩᱱᱤ ᱥᱟᱱᱛᱟᱲ ᱛᱤᱨᱞᱟᱹ ᱫᱚ ᱵᱤᱪᱟᱹᱨ ᱨᱮᱭᱟᱜ ᱫᱟᱹᱵᱤ ᱠᱷᱚᱡ ᱟᱠᱟᱱᱟᱭ᱾ ᱢᱩᱨᱥᱤᱫᱟᱵᱟᱫᱽ ᱨᱮᱭᱟᱜ ᱵᱚᱦᱚᱨᱚᱢᱯᱩᱨ ᱠᱷᱚᱱᱟᱜ ᱥᱟᱜᱚᱨ ᱢᱚᱱᱰᱚᱞᱟᱜ ᱨᱤᱯᱳᱨᱴ, ᱴᱨᱟᱭᱤᱵᱽ ᱴᱤᱵᱷᱤ᱾